ᱱᱚᱣᱟ ᱟᱦᱟᱨ ᱟᱲᱮ ᱨᱮᱱᱟᱜ ᱵᱟᱨ ᱠᱟᱛᱷᱟ ᱵᱚ ᱵᱟᱲᱟᱭ ᱧᱟᱢᱟ᱾ ᱟᱨ ᱟᱹᱞᱤᱧ ᱥᱟᱞᱟᱜ ᱢᱮᱱᱟᱜ ᱠᱤᱱᱟ ᱵᱟᱵᱩᱨᱟᱢ ᱥᱚᱨᱮᱱ ᱛᱟᱹᱠᱤᱱ᱾ ᱛᱚ ᱜᱚᱢᱠᱮ, ᱡᱚᱦᱟᱨ ᱜᱮ᱾ ᱡᱚᱦᱟᱨ, ᱥᱟᱱᱟᱢ ᱠᱚ ᱡᱚᱦᱟᱨ᱾ ᱱᱚᱣᱟ ᱵᱷᱟᱨᱚᱛ ᱫᱤᱥᱚᱢ ᱨᱮᱱ ᱥᱟᱱᱟᱢ ᱠᱷᱮᱨᱣᱟᱲ ᱦᱚᱯᱚᱱ ᱠᱚ, ᱢᱟᱥᱮ ᱥᱟᱱᱟᱢ ᱠᱚ ᱡᱚᱦᱟᱨ᱾ ᱱᱚᱰᱮᱱᱟᱜ ᱢᱟᱱᱮ ᱜᱟᱵᱮ ᱛᱮᱫ ᱞᱟᱹᱭ ᱥᱚᱫᱚᱨ ᱟᱞᱮ ᱵᱤᱱ ᱠᱟᱹᱴᱤᱡ᱾ ᱱᱚᱣᱟ ᱫᱚ ᱜᱩᱨᱩ ᱜᱚᱢᱠᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸ ᱫᱚ ᱱᱚᱣᱟ ᱵᱷᱟᱨᱚᱛ ᱫᱤᱥᱚᱢ ᱨᱮᱱ ᱧᱩᱛᱩᱢᱟᱱ ᱚᱱᱚᱞᱤᱭᱟᱹ, ᱚᱱᱚᱲᱦᱤᱭᱟᱹ ᱟᱨ ᱚᱞᱪᱤᱠᱤ ᱜᱚᱲᱦᱚᱱᱤᱭᱟᱹ ᱠᱟᱱᱟ ᱠᱤᱱ᱾ ᱱᱩᱠᱤᱱᱟᱜ ᱱᱚᱣᱟ ᱫᱚ ᱵᱟᱭ ᱴᱷᱟᱶ ᱠᱟᱱᱟ᱾ ᱱᱚᱣᱟ ᱵᱟᱭ ᱴᱷᱟᱶ ᱫᱚ ᱫᱷᱤᱨᱤᱜᱟᱲ ᱵᱚ ᱢᱮᱛᱟᱜ ᱠᱟᱱᱟ᱾ ᱥᱮᱫᱟᱭ ᱠᱚ ᱞᱟᱹᱭ ᱛᱟᱦᱮᱱ, ᱦᱤᱦᱤᱲᱤ ᱯᱤᱯᱤᱲᱤ ᱜᱮ ᱫᱷᱤᱨᱤᱜᱟᱲ ᱫᱚ ᱛᱟᱦᱮᱸᱭᱟ᱾ ᱦᱤᱲ ᱦᱤᱲᱤᱭᱟᱹ ᱜᱮ ᱦᱤᱦᱤᱲᱤ ᱫᱷᱤᱨᱤ ᱞᱮᱱ ᱛᱟᱦᱮᱱ, ᱯᱤᱲ ᱯᱤᱲᱤᱭᱟᱹ ᱜᱮ ᱯᱤᱯᱤᱲᱤ ᱜᱤᱛᱤᱞ ᱞᱮᱱ ᱛᱟᱦᱮᱱ᱾ ᱫᱷᱤᱨᱤ ᱪᱮᱛᱟᱱ ᱜᱤᱛᱤᱞ ᱪᱮᱛᱟᱱ ᱡᱤᱣᱤ ᱡᱟᱱᱟᱢ ᱡᱩᱛᱢᱟᱜ ᱫᱚ ᱵᱟᱢ ᱢᱮᱛᱟᱫ, ᱠᱟᱦᱮᱫ ᱮᱢ ᱚᱝ ᱠᱮᱫ᱾ ᱥᱤᱨᱚᱢ ᱪᱮᱛᱟᱱ ᱠᱟᱨᱟᱢ ᱫᱟᱨᱮᱭᱮᱱ, ᱰᱟᱹᱨ ᱫᱚ ᱟᱹᱰᱤ ᱡᱩᱛᱜᱮ ᱪᱟᱸᱜᱟᱭᱮᱱ᱾ ᱚᱱᱟ ᱛᱟᱞᱟ ᱯᱤᱞᱪᱩ ᱦᱟᱲᱟᱢ ᱯᱤᱞᱪᱩ ᱵᱩᱰᱷᱤ ᱛᱤᱠᱤᱱ ᱟᱫᱚ ᱦᱟᱸᱥ ᱦᱟᱸᱥᱞᱤ ᱪᱮᱬᱮ ᱵᱤᱞᱤᱢ ᱵᱟᱹᱭ ᱠᱮᱫ᱾ ᱦᱟᱸᱥ ᱦᱟᱸᱥᱞᱤ ᱪᱮᱬᱮ ᱵᱤᱞᱤ ᱠᱷᱚᱱ ᱦᱟᱦᱟᱲᱟᱭ ᱠᱤᱱ ᱡᱟᱱᱟᱢᱮᱱ ᱵᱟᱨᱭᱟ ᱢᱟᱹᱱᱢᱤ ᱦᱚᱯᱚᱱ᱾ ᱩᱱᱠᱤᱱ ᱫᱚᱠᱤᱱ ᱦᱩᱭᱩᱜ ᱠᱟᱱ ᱢᱤᱫ ᱢᱟ ᱠᱚᱲᱟ ᱢᱤᱫ ᱢᱟ ᱠᱩᱲᱤ, ᱚᱣᱟ ᱚᱣᱟ ᱠᱤᱱ ᱱᱮᱦᱚᱨ ᱢᱮ ᱠᱮᱫ᱾ ᱢᱤᱫ ᱧᱩᱛᱩᱢᱟᱫ ᱠᱤᱱ, ᱢᱤᱫ ᱫᱚ ᱯᱤᱞᱪᱩ ᱦᱟᱲᱟᱢ, ᱢᱤᱫ ᱫᱚ ᱯᱤᱞᱪᱩ ᱵᱩᱰᱷᱤ᱾ ᱟᱫᱚ ᱩᱱᱠᱤᱱ ᱯᱤᱞᱪᱩ ᱦᱟᱲᱟᱢ ᱯᱤᱞᱪᱩ ᱵᱩᱰᱷᱤ ᱠᱷᱚᱱ ᱜᱮ ᱢᱟᱹᱱᱢᱤ ᱱᱚᱛᱮ ᱵᱚ ᱥᱤᱨᱡᱚᱱ ᱦᱮᱡ ᱮᱱᱟ᱾ ᱟᱨ 1905 ᱨᱮ ᱱᱚᱣᱟ ᱩᱰᱤᱥᱟ ᱯᱚᱱᱚᱛ ᱨᱮᱭᱟᱜ ᱱᱚᱣᱟ ᱰᱟᱸᱰᱵᱩᱥ ᱰᱟᱦᱟᱨᱰᱤ ᱟᱹᱛᱩ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱡᱟᱱᱟᱢ ᱠᱤᱱ ᱦᱟᱛᱟᱣ ᱞᱮᱫᱼᱟ᱾ ᱩᱱᱠᱤᱱᱟᱜ ᱱᱚᱣᱟ ᱫᱚ ᱵᱟᱭ ᱴᱷᱟᱶ ᱥᱚᱢᱟᱫᱷᱤ ᱥᱛᱷᱚᱞ ᱠᱟᱱᱟ, ᱡᱟᱦᱟᱸ ᱫᱚ ᱱᱚᱣᱟ ᱫᱤᱥᱚᱢ ᱛᱟᱞᱟᱨᱮ ᱚᱸᱰᱮ ᱢᱮᱱᱟᱜᱼᱟ ᱟᱹᱠᱤᱱᱟᱜ ᱠᱩᱢᱵᱟᱹ ᱚᱲᱟᱜ᱾ ᱱᱚᱣᱟ ᱠᱩᱢᱵᱟᱹ ᱚᱲᱟᱜ ᱠᱷᱚᱱ ᱜᱮ ᱫᱤᱥᱚᱢ ᱯᱟᱨᱚᱢ ᱫᱤᱥᱚᱢ ᱨᱮ ᱡᱟᱹᱛᱤ, ᱥᱟᱶᱛᱟ, ᱫᱷᱚᱨᱚᱢ, ᱚᱞ, ᱥᱟᱶᱦᱮᱫ, ᱞᱟᱠᱪᱟᱨ ᱪᱮᱫ ᱞᱮᱠᱟᱨᱮ ᱥᱟᱢᱴᱟᱣ ᱢᱤᱫᱚᱜᱼᱟ, ᱪᱮᱫ ᱞᱮᱠᱟᱨᱮ ᱟᱵᱚ ᱵᱟᱧᱪᱟᱣ ᱵᱚ ᱛᱟᱦᱮᱱᱟ, ᱱᱚᱣᱟ ᱞᱟᱹᱜᱤᱫ ᱩᱱᱠᱤᱱ ᱠᱤᱱ ᱪᱷᱩᱴᱟᱹᱣ ᱞᱮᱱᱟ᱾ ᱟᱨ ᱟᱹᱰᱤ ᱱᱟᱯᱟᱭ ᱛᱮ ᱱᱚᱣᱟ ᱫᱤᱥᱚᱢ ᱛᱟᱞᱟᱨᱮ ᱜᱩᱨᱩ ᱜᱚᱢᱠᱮ ᱦᱩᱰᱤᱧ ᱦᱩᱰᱤᱧ ᱯᱚᱛᱚᱵ ᱨᱮ ᱟᱡᱟᱜ ᱠᱟᱛᱷᱟ ᱡᱚᱛᱚ ᱡᱤᱭᱚᱱ ᱨᱮ ᱚᱞ ᱠᱮᱜᱼᱟ, ᱡᱟᱦᱟᱸ ᱠᱚ ᱢᱮᱛᱟᱜᱼᱟ ᱞᱟᱠᱪᱟᱨ ᱥᱮᱨᱮᱧ᱾ ᱟᱨ ᱱᱚᱣᱟ ᱜᱟᱲ ᱨᱮ, ᱱᱚᱣᱟ ᱟᱠᱷᱲᱟ ᱨᱮ ᱟᱞᱮ ᱞᱮ ᱥᱮᱴᱮᱨ ᱟᱠᱟᱱᱟ ᱛᱟᱵᱚ᱾ ᱱᱚᱣᱟ ᱫᱚ ᱟᱦᱟᱨ ᱟᱲᱮ ᱠᱟᱱᱟ᱾ ᱱᱚᱣᱟ ᱟᱦᱟᱨ ᱨᱮᱜᱮ ᱜᱩᱨᱩ ᱜᱚᱢᱠᱮ ᱥᱮᱫᱟᱭ ᱱᱚᱣᱟ ᱫᱚᱠᱚ ᱞᱟᱹᱭ ᱛᱟᱦᱮᱱ, ᱚᱱᱛᱮ ᱫᱚ ᱵᱟᱥᱠᱮ ᱠᱚᱣᱟᱜ ᱚᱱᱟ ᱟᱦᱟᱨ ᱛᱟᱦᱮᱸ ᱠᱟᱱᱟ᱾ ᱟᱨ ᱚᱱᱟ ᱫᱚ ᱱᱚᱣᱟ ᱛᱟᱞᱟ ᱨᱮᱱᱟᱜ ᱟᱦᱟᱨ ᱠᱟᱱᱟ᱾ ᱟᱨ ᱱᱚᱣᱟ ᱠᱷᱚᱱ ᱪᱮᱛᱟᱱ ᱨᱮ ᱢᱤᱫ ᱟᱦᱟᱨ ᱢᱮᱱᱟᱜᱼᱟ᱾ ᱱᱚᱰᱮ ᱜᱮ ᱜᱩᱨᱩ ᱜᱚᱢᱠᱮ ᱫᱚ ᱠᱤᱱ ᱵᱚᱸᱜᱟ ᱥᱟᱶ ᱠᱤᱱ ᱧᱮᱯᱮᱞ ᱠᱟᱱ ᱛᱟᱦᱮᱱᱟ, ᱵᱚᱸᱜᱟ ᱥᱟᱶ ᱠᱤᱱ ᱧᱟᱯᱟᱢ ᱠᱟᱱ ᱛᱟᱦᱮᱱᱟ᱾ ᱥᱩᱨ ᱨᱮ ᱢᱮᱱᱟᱜᱼᱟ ᱠᱟᱹᱯᱤ ᱵᱩᱨᱩ᱾ ᱟᱨ ᱠᱟᱹᱯᱤ ᱵᱩᱨᱩ ᱵᱚᱸᱜᱟ ᱦᱟᱜ ᱫᱟᱲᱮ ᱛᱮ ᱜᱩᱨᱩ ᱜᱚᱢᱠᱮ ᱟᱨ ᱱᱚᱣᱟ ᱟᱭᱟᱜ ᱵᱷᱮᱭᱟᱲ ᱛᱮ ᱵᱤᱫᱩ ᱟᱨ ᱪᱟᱸᱫᱟᱱ ᱛᱤᱠᱤᱱ ᱮ ᱧᱟᱢ ᱟᱠᱟᱫ ᱠᱤᱱᱟ᱾ ᱩᱱᱠᱤᱱᱟᱜ ᱜᱟᱲ ᱫᱚ ᱚᱱᱟ ᱯᱟᱦᱴᱟ ᱨᱮ ᱢᱮᱱᱟᱜᱼᱟ, ᱪᱟᱸᱫᱚ ᱨᱟᱠᱟᱵ ᱯᱟᱦᱴᱟ ᱨᱮ᱾ ᱟᱨ ᱚᱱᱟ ᱜᱟᱲ ᱠᱷᱚᱱ ᱜᱮ ᱚᱞ ᱪᱤᱠᱤ ᱚᱠᱟ ᱞᱮᱠᱟᱨᱮ ᱩᱪᱷᱟᱹᱱ ᱮᱱᱟ, ᱚᱱᱟ ᱨᱮᱭᱟᱜ ᱠᱟᱛᱷᱟ ᱦᱚᱸ ᱵᱤᱫᱩ ᱟᱨ ᱪᱟᱸᱫᱟᱱ ᱧᱩᱛᱩᱢᱟᱱ ᱯᱚᱛᱚᱵ ᱨᱮᱜᱮ ᱚᱱᱟ ᱠᱟᱛᱷᱟᱭ ᱥᱚᱫᱚᱨ ᱠᱟᱫᱟ᱾ ᱟᱨ ᱱᱚᱣᱟ ᱫᱚ ᱜᱩᱨᱩ ᱦᱤᱨᱤ ᱞᱮᱠᱟᱛᱮ, ᱫᱤᱥᱚᱢ ᱯᱟᱸᱡᱟ ᱜᱩᱨᱩ ᱦᱤᱨᱤ ᱜᱩᱨᱩ ᱧᱮᱯᱮᱞ ᱞᱮᱠᱟᱛᱮ ᱵᱚᱪᱷᱚᱨ ᱵᱚᱪᱷᱚᱨ ᱜᱮ ᱢᱟᱜᱽ ᱨᱮᱱᱟᱜ ᱠᱩᱱᱟᱹᱢᱤ, ᱵᱩᱨᱩ ᱠᱩᱱᱟᱹᱢᱤ ᱨᱮ ᱱᱚᱰᱮ ᱥᱟᱱᱟᱢ ᱠᱚᱠᱚ ᱦᱤᱡᱩᱜᱼᱟ᱾ ᱟᱨ ᱱᱚᱣᱟ ᱦᱚᱸ ᱟᱹᱰᱤ ᱦᱟᱦᱟᱲᱟ ᱜᱮ, ᱜᱚᱱᱚᱲᱦᱮᱫ ᱜᱮ, ᱞᱟᱥᱟᱲᱦᱮᱫ ᱜᱮ ᱫᱤᱥᱚᱢ ᱨᱮᱱ ᱦᱚᱲ ᱜᱩᱨᱩ ᱜᱚᱢᱠᱮ ᱛᱟᱹᱠᱤᱱ ᱠᱚ ᱢᱟᱱᱟᱣ ᱵᱟᱛᱟᱣ ᱟᱨ ᱟᱹᱠᱤᱱᱟᱜ ᱛᱷᱩᱢ ᱠᱚ ᱦᱟᱛᱟᱣᱮᱫᱼᱟ᱾ ᱟᱞᱮ ᱦᱚᱸᱞᱮ ᱦᱮᱡ ᱟᱠᱟᱱᱟ ᱛᱮᱦᱮᱧ ᱱᱚᱣᱟ ᱯᱷᱟᱹᱜᱩᱱ ᱠᱩᱱᱟᱹᱢᱤ ᱨᱮ ᱧᱟᱯᱟᱢ ᱞᱟᱹᱜᱤᱫ ᱜᱮ, ᱜᱩᱨᱩ ᱜᱚᱢᱠᱮ ᱛᱟᱹᱠᱤᱱ ᱟᱹᱠᱤᱱᱟᱜ ᱡᱟᱸᱜᱟ ᱯᱚᱨᱟᱭᱱ ᱨᱮ ᱜᱚᱰ ᱡᱚᱦᱟᱨ ᱞᱟᱹᱜᱤᱫ ᱜᱮ᱾ ᱪᱚᱞᱚ, ᱟᱹᱰᱤ ᱫᱟᱢᱟᱱ ᱠᱟᱛᱷᱟ, ᱥᱚᱴᱷᱤᱠ ᱠᱟᱛᱷᱟᱢ ᱞᱟᱹᱭᱮᱫ ᱞᱮᱭᱟ᱾ ᱤᱧ ᱦᱚᱸ ᱩᱱᱟᱹᱜ ᱫᱚ ᱱᱟᱜ ᱵᱟᱹᱧ ᱵᱟᱲᱟᱭ ᱛᱟᱦᱮᱸᱫ, ᱦᱮᱡ ᱫᱚᱧ ᱦᱮᱡ ᱟᱠᱟᱱᱟ ᱢᱟᱲᱟᱝ ᱦᱚᱸ, ᱟᱨ ᱥᱟᱶᱛᱮ ᱱᱩᱠᱩ ᱡᱚᱴᱟᱣ ᱠᱚᱲᱟ ᱠᱚ ᱛᱟᱞᱮ᱾